ᱠᱟᱹᱴᱤᱡ ᱫᱟ ᱛᱟᱞᱟᱝ ᱫᱚᱯᱛᱟ ᱠᱟᱹᱴᱤᱡ ᱮᱢ ᱧᱚᱜ ᱢᱮ ᱫᱟ᱾ ᱫᱟ ᱛᱟᱞᱟᱝ ᱫᱚᱯᱛᱟ ᱠᱟᱹᱴᱤᱡ ᱮᱢ ᱧᱚᱜ ᱢᱮ᱾ ᱟᱫᱚ ᱢᱟ ᱵᱚᱠᱚᱧ ᱫᱟᱹᱭ ᱵᱚᱱᱟ, ᱟᱢᱟᱜ ᱤᱛᱩᱫ ᱥᱤᱸᱫᱩᱨ ᱯᱩᱨᱟᱹ ᱴᱷᱟᱹᱣᱠᱟᱹᱭ ᱱᱟ᱾ ᱛᱤᱥ ᱛᱟᱢ ᱤᱛᱩᱫ ᱥᱤᱸᱫᱩᱨ? ᱟᱨ ᱱᱩᱠᱩ ᱰᱟᱹᱝᱨᱤ ᱜᱮ ᱱᱟᱦᱟᱜ ᱛᱟᱵᱚᱱ ᱞᱮ ᱟᱫ ᱞᱮᱫ ᱠᱚᱣᱟ, ᱟᱨ ᱟᱹᱰᱤ ᱫᱩᱠ ᱪᱤᱱᱛᱟᱹ ᱨᱮ ᱛᱟᱦᱮᱸ ᱦᱩᱭ ᱞᱮᱱᱟ, ᱯᱟᱠᱷᱟᱯᱟᱠᱷᱤ ᱮᱠᱞᱟ᱾ ᱞᱮᱴᱠᱟ ᱡᱚᱠᱷᱚᱱ ᱵᱟᱵᱟ ᱞᱮᱵᱮᱱ ᱪᱩᱥ ᱮ ᱟᱹᱜᱩᱣᱟᱹᱧ ᱛᱟᱦᱮᱱ, ᱟᱫᱚ ᱱᱤᱛᱚᱜ ᱫᱚ ᱤᱧ ᱯᱟᱹᱨᱤᱧ ᱥᱮᱱᱚᱜ ᱠᱷᱟᱱ ᱫᱚ ᱟᱡ ᱯᱟᱹᱨᱤ ᱞᱟᱹᱰᱩᱧ ᱟᱹᱜᱩ ᱛᱟᱨᱟᱭᱟ, ᱵᱟᱪᱮ ᱵᱟ? ᱰᱨᱤᱵᱞᱤᱝ ᱢᱮ ᱪᱮᱛᱟᱱ ᱨᱮᱜᱮ, 30 ᱛᱷᱚᱨ ᱡᱩᱫᱤᱢ ᱴᱨᱟᱭᱟ, ᱮᱱᱠᱷᱟᱱ ᱢᱟᱜᱟᱣᱟᱹᱧ᱾ ᱟᱢ ᱢᱮᱱᱠᱷᱟᱱᱮᱢ ᱯᱷᱚᱜᱚ ᱦᱳᱴᱮᱞ, ᱵᱟᱠᱷᱟᱱ ᱫᱚ ᱚᱡᱤᱛ ᱰᱷᱟᱵᱟ᱾ ᱚᱡᱤᱛ ᱰᱷᱟᱵᱟ ᱦᱮᱞᱟ᱾ ᱦᱮᱸ, ᱚᱡᱤᱛ ᱰᱷᱟᱵᱟ᱾ ᱟᱪᱪᱷᱟ, ᱢᱟ ᱴᱷᱤᱠ ᱜᱮᱭᱟ᱾ ᱮᱠ, ᱫᱩᱭ, ᱛᱤᱱ, ᱪᱟᱨ᱾ ᱡᱩᱫᱤ ᱱᱟᱦᱟᱜ 200 ᱛᱷᱚᱨ ᱱᱟᱦᱟᱜ ᱪᱮᱛᱟᱱ ᱨᱮ ᱫᱚᱦᱚ ᱫᱟᱲᱮᱭᱟᱜ ᱠᱷᱟᱱ, ᱮᱱᱠᱷᱟᱱ ᱢᱚᱴᱚᱱ ᱯᱟᱨᱴᱤ ᱱᱟᱦᱟᱜ ᱤᱧ ᱮᱢᱟᱭᱟ᱾ ᱥᱟᱹᱨᱤ ᱜᱮᱛᱚ? ᱥᱟᱹᱨᱤ ᱜᱮ ᱯᱩᱨᱟᱹ᱾ ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ 27 ᱛᱟᱹᱨᱤᱠᱷ ᱠᱟᱱᱟ ᱛᱟᱵᱚᱱ, ᱢᱮᱱᱫᱚ ᱱᱟᱦᱟᱜ ᱨᱚᱵᱤᱵᱟᱨ᱾ ᱟᱨ ᱱᱤᱛᱚᱜ ᱫᱚ ᱟᱞᱮ ᱟᱹᱛᱩ ᱜᱚᱰᱟ ᱨᱮᱜᱮ ᱯᱨᱮᱠᱴᱤᱥ ᱵᱟᱲᱟ ᱠᱩᱨᱩᱢᱩᱴᱩ ᱪᱷᱩᱴᱟᱹᱣ ᱨᱮᱜᱮ ᱱᱟᱦᱟᱜ ᱢᱤᱱᱟᱹᱧᱟ ᱛᱟᱵᱚᱱ, ᱢᱮᱱᱫᱚ ᱱᱟᱦᱟᱜ ᱯᱤᱡᱤ ᱮᱢᱰᱤ ᱥᱚᱨᱮᱱ ᱠᱚᱲᱟ ᱥᱟᱞᱟᱜ᱾ ᱟᱨ ᱴᱟᱭᱤᱢ ᱫᱚ ᱱᱟᱦᱟᱜ ᱥᱟᱰᱮ ᱠᱟᱱᱟ 8:36 ᱛᱟᱵᱚᱱ᱾ ᱟᱨ ᱛᱮᱦᱮᱧ ᱫᱚ 8:36 ᱞᱮᱠᱟ ᱵᱟᱭ ᱵᱩᱡᱷᱟᱹᱜ ᱠᱟᱱᱟ, ᱪᱮᱫᱟᱜ ᱥᱮ ᱦᱚᱞᱟ ᱟᱞᱮ ᱥᱮᱫ ᱟᱹᱭᱩᱵ ᱵᱮᱲᱟᱭ ᱫᱟᱜ ᱟᱠᱟᱫᱼᱟ᱾ ᱟᱨ ᱛᱮᱦᱮᱧ ᱦᱚᱸ ᱱᱟᱦᱟᱜ ᱥᱮᱨᱢᱟ ᱨᱮᱫᱚ ᱨᱤᱢᱤᱞ ᱢᱮᱱᱟᱜ ᱛᱟᱵᱚᱱ, ᱰᱩᱸᱰᱨᱩᱜ ᱰᱩᱸᱰᱨᱩᱜ ᱧᱚᱜ ᱟᱠᱟᱫᱼᱟ ᱱᱟᱦᱟᱜ, ᱢᱟᱱᱮ ᱪᱟᱸᱫᱚ ᱵᱚᱸᱜᱟ ᱫᱚ ᱛᱮᱦᱮᱧ ᱫᱚ ᱱᱟᱦᱟᱜ ᱫᱚᱨᱥᱚᱱ ᱵᱟᱭ ᱮᱢ ᱟᱠᱟᱫᱼᱟ᱾ ᱟᱫᱚ ᱚᱱᱟ ᱦᱤᱥᱟᱹᱵ ᱛᱮ ᱱᱟᱦᱟᱜ 8:36 ᱞᱮᱠᱟ ᱵᱟᱭ ᱵᱩᱡᱷᱟᱹᱜ ᱠᱟᱱᱟ᱾ ᱟᱨ ᱛᱮᱦᱮᱧ ᱫᱚ ᱯᱨᱮᱠᱴᱤᱥ ᱫᱚ ᱛᱟᱵᱚᱱ ᱟᱹᱰᱤ ᱛᱟᱜᱽᱲᱟ ᱵᱩᱡᱷᱟᱹᱣ ᱮᱱᱟ, ᱪᱮᱫᱟᱜ ᱥᱮ ᱥᱤᱛᱩᱝ ᱵᱟᱝᱛᱮ ᱩᱱᱟᱹᱜ ᱞᱟᱸᱜᱟ ᱦᱚᱸ ᱵᱟᱭ ᱵᱩᱡᱷᱟᱹᱣ ᱠᱟᱱᱟ ᱛᱟᱵᱚᱱ᱾ ᱟᱫᱚ ᱱᱚᱜᱼᱚ ᱱᱚᱝᱠᱟ ᱠᱩᱨᱩᱢᱩᱴᱩ ᱪᱷᱩᱴᱟᱹᱣ ᱦᱩᱭ ᱟᱠᱟᱱᱟ ᱯᱤᱡᱤ ᱮᱢᱰᱤ ᱥᱚᱨᱮᱱ ᱠᱚᱲᱟ ᱥᱟᱞᱟᱜ᱾ ᱟᱨ ᱦᱚᱞᱟ ᱟᱞᱮ ᱥᱮᱫ ᱮ ᱫᱟᱜ ᱠᱮᱫ ᱛᱮ ᱱᱟᱦᱟᱜ ᱛᱮᱦᱮᱧ ᱠᱚᱲᱟ ᱠᱚ ᱵᱟᱠᱚ ᱦᱮᱡ ᱞᱮᱱᱟ, ᱠᱷᱟᱹᱞᱤ ᱟᱹᱞᱤᱧ ᱵᱟᱨ ᱦᱚᱲ ᱜᱮ ᱱᱟᱦᱟᱜ ᱞᱤᱧ ᱦᱮᱡ ᱟᱠᱟᱱᱟ᱾ ᱟᱨ ᱵᱟᱨᱭᱟ ᱪᱟᱸᱫᱤᱠᱩᱢᱟᱨ ᱨᱮᱱ ᱠᱚᱲᱟ ᱠᱤᱱ ᱦᱮᱡ ᱞᱮᱱ ᱫᱚ ᱩᱱᱠᱤᱱ ᱞᱚᱜᱚᱱ ᱜᱮᱠᱤᱱ ᱩᱴᱷᱟᱹᱭᱮᱱᱟ ᱛᱟᱵᱚᱱ᱾ ᱟᱨ ᱱᱚᱣᱟ ᱡᱟᱹᱨᱥᱤ ᱫᱚ ᱱᱟᱦᱟᱜ ᱯᱷᱮᱱ ᱯᱷᱚᱞᱳᱭᱤᱝ ᱟᱜ ᱡᱟᱹᱨᱥᱤ ᱱᱟᱦᱟᱜ ᱦᱚᱨᱚᱜ ᱠᱟᱛᱮ ᱛᱮᱦᱮᱧ ᱫᱚᱧ ᱯᱨᱮᱠᱴᱤᱥᱮᱜᱼᱟ ᱛᱟᱵᱚᱱ᱾ ᱢᱮᱱᱫᱚ ᱱᱟᱦᱟᱜ ᱦᱚᱞᱟ ᱵᱟᱝ ᱢᱟᱫᱷᱮᱨ ᱦᱤᱞᱳᱜ ᱡᱟᱦᱟᱸ ᱠᱮᱣᱡᱷᱚᱨ ᱫᱤᱥᱚᱢ ᱨᱤᱱᱤᱡ ᱯᱷᱮᱱ ᱯᱷᱚᱞᱳᱭᱤᱝ ᱦᱮᱡ ᱠᱟᱛᱮ ᱱᱟᱦᱟᱜ ᱡᱟᱹᱨᱥᱤ ᱱᱟᱦᱟᱜ ᱮᱢᱟᱫᱤᱧᱟ᱾ ᱟᱫᱚ ᱚᱱᱟ ᱡᱟᱹᱨᱥᱤ ᱦᱚᱨᱚᱜ ᱠᱟᱛᱮ ᱜᱮ ᱱᱟᱦᱟᱜ ᱛᱮᱦᱮᱧ ᱯᱨᱮᱠᱴᱤᱥ ᱠᱩᱨᱩᱢᱩᱴᱩ ᱪᱷᱩᱴᱟᱹᱣ ᱧᱚᱜ ᱦᱩᱭ ᱟᱠᱟᱱᱟ ᱛᱟᱵᱚᱱ᱾ ᱯᱨᱮᱠᱴᱤᱥ ᱠᱚᱢᱟ ᱠᱚᱢᱯᱞᱤᱴ ᱮᱱᱟ ᱛᱟᱵᱚᱱ, ᱠᱷᱟᱹᱞᱤ ᱱᱤᱛᱚᱜ ᱵᱚᱞ ᱥᱟᱞᱟᱜ ᱜᱮ ᱱᱟᱦᱟᱜ ᱴᱟᱪ ᱵᱟᱹᱠᱤ ᱟᱠᱟᱱᱟ᱾ ᱱᱤᱛᱚᱜ ᱛᱷᱤᱭᱟᱹ ᱵᱟᱲᱟᱭ ᱞᱤᱧ, ᱤᱱᱟᱹ ᱯᱚᱨ ᱱᱟᱦᱟᱜ ᱚᱲᱟᱜ ᱜᱳᱭᱤᱝ ᱯᱷᱚᱨ ᱦᱟᱣᱩᱥ ᱦᱩᱭᱩᱜᱼᱟ ᱛᱟᱵᱚᱱ᱾ ᱟᱨ ᱟᱹᱰᱤ ᱥᱚᱠᱛᱚ ᱜᱮ ᱞᱟᱸᱜᱟ ᱵᱩᱡᱷᱟᱹᱜ ᱠᱟᱱᱟ ᱛᱟᱵᱚᱱ, ᱟᱹᱰᱤ ᱫᱤᱱ ᱨᱮᱥᱴ ᱤᱧ ᱛᱟᱦᱮᱸᱭᱮᱱᱟ ᱛᱟᱵᱚᱱ᱾ ᱚᱱᱟ ᱨᱤᱠᱚᱵᱷᱚᱨᱤ ᱟᱹᱜᱩ ᱛᱮ ᱱᱤᱛᱚᱜ ᱟᱨᱦᱚᱸ ᱟᱹᱰᱤ ᱥᱚᱠᱛᱚ ᱢᱮᱦᱱᱚᱛ ᱯᱟᱲᱟᱜᱼᱟ, ᱵᱟᱠᱷᱟᱱ ᱫᱚ ᱱᱟᱦᱟᱜ ᱵᱟᱭ ᱜᱟᱱᱚᱜᱼᱟ ᱛᱟᱵᱚᱱ᱾ ᱟᱨ ᱪᱤᱠᱟᱹᱭᱟᱢ, ᱱᱚᱜᱼᱚ ᱱᱚᱝᱠᱟ ᱤᱱᱡᱩᱨᱤ ᱠᱷᱟᱹᱛᱤᱨ ᱛᱮ ᱤᱧ ᱦᱚᱸ ᱨᱮᱥᱴ ᱦᱩᱭᱟᱫ ᱛᱤᱧᱟ, ᱵᱟᱠᱷᱟᱱ ᱢᱟ ᱦᱩᱱᱟᱹᱝ ᱤᱧ ᱦᱚᱸ ᱨᱮᱥᱴ ᱠᱚᱲᱟ ᱢᱟᱧ ᱵᱟᱝ ᱠᱟᱱᱟ ᱛᱟᱵᱚᱱ᱾ ᱤᱧ ᱢᱟ ᱪᱮᱫ ᱤᱧ ᱢᱮᱱᱟ, ᱟᱹᱰᱤ ᱠᱩᱨᱩᱢᱩᱴᱩ ᱪᱷᱩᱴᱟᱹᱣ ᱠᱚᱲᱟ ᱠᱟᱱ ᱜᱤᱭᱟᱹᱧ ᱟᱨ ᱟᱹᱰᱤ ᱠᱩᱨᱩᱢᱩᱴᱩ ᱜᱤᱧ ᱪᱷᱩᱴᱟᱹᱜᱼᱟ᱾ ᱟᱫᱚ ᱨᱮᱥᱴ ᱦᱤᱥᱟᱹᱵ ᱛᱮ ᱛᱟᱵᱚᱱ ᱟᱹᱰᱤ ᱫᱤᱱ ᱫᱩᱲᱩᱵ ᱤᱧ ᱛᱮ ᱱᱟᱦᱟᱜ ᱟᱹᱰᱤ ᱥᱚᱠᱛᱚ ᱱᱤᱛᱚᱜ ᱯᱨᱮᱠᱴᱤᱥ ᱨᱩᱣᱟᱹᱲ ᱵᱤᱫᱟᱹᱞ ᱛᱮ ᱟᱹᱰᱤ ᱠᱚᱥᱴᱚ ᱜᱮ ᱵᱩᱡᱷᱟᱹᱜ ᱠᱟᱱᱟ᱾ ᱟᱨ ᱱᱤᱛᱚᱜ ᱯᱤᱡᱤ ᱮᱢᱰᱤ ᱥᱚᱨᱮᱱ ᱠᱚᱲᱟ ᱵᱚᱱ ᱧᱮᱞ ᱫᱟᱲᱮᱭᱟᱭ ᱠᱟᱱᱟ, ᱟᱹᱰᱤ ᱠᱩᱨᱩᱢᱩᱴᱩ ᱪᱷᱩᱴᱟᱹᱣ ᱨᱮ ᱢᱮᱱᱟᱭᱟ᱾ ᱯᱤᱡᱤ ᱮᱢᱰᱤ ᱢᱟᱱᱮ ᱚᱱᱟ ᱪᱮᱫ ᱠᱚ ᱢᱮᱱᱟ, ᱟᱠᱟᱨ ᱚᱠᱟᱨ ᱠᱚ ᱦᱤᱨᱥᱤᱠᱟᱨ ᱠᱚ ᱪᱮᱫ ᱦᱚᱸ ᱵᱟᱹᱪᱩᱜᱼᱟ ᱛᱟᱵᱚᱱ, ᱢᱟᱱᱮ ᱯᱤᱡᱤ ᱮᱢᱰᱤ ᱟᱨ ᱥᱚᱨᱮᱱ, ᱢᱟᱱᱮ ᱥᱯᱮᱞᱤᱝ ᱨᱮᱱᱟᱜ ᱜᱮ ᱵᱟᱹᱪᱩᱜᱼᱟ᱾ ᱟᱪᱪᱷᱟ, ᱢᱟ ᱵᱚᱞ ᱥᱟᱵ ᱞᱮᱢᱮ ᱥᱮ ᱢᱟ᱾ ᱦᱮᱸ? 91, 95, 96, 97, 98, 99, 200 ᱮᱱᱟ᱾ ᱯᱷᱟᱭᱱᱟᱞ ᱤᱧ ᱦᱟᱨᱟᱣ ᱮᱱᱟ ᱛᱟᱵᱚᱱ ᱱᱟᱦᱟᱜ, ᱛᱚᱵᱮ ᱱᱟᱦᱟᱜ ᱢᱟᱜᱟᱣ ᱦᱩᱭᱩᱜ ᱜᱮᱭᱟ ᱱᱟᱦᱟᱜ ᱛᱚᱵᱮ᱾ ᱢᱟᱜᱟᱣ, ᱦᱮᱸ? ᱜᱚᱴᱟ ᱥᱤᱧ ᱠᱚᱨᱟᱣ ᱪᱮ ᱪᱮᱫ ᱞᱮᱠᱟ? ᱜᱚᱴᱟ ᱥᱤᱧ ᱫᱚ ᱵᱟᱝ᱾ 200 ᱛᱷᱚᱨ ᱦᱩᱭᱱᱟ ᱛᱚ? 200 ᱛᱷᱚᱨ ᱦᱩᱭᱱᱟ, ᱯᱩᱨᱟᱹᱢ ᱯᱩᱨᱟᱹᱣ ᱩᱛᱟᱹᱨ ᱠᱮᱜᱼᱟ᱾ ᱟᱨ ᱱᱚᱜᱼᱚ ᱱᱚᱝᱠᱟ ᱱᱟᱦᱟᱜ ᱛᱟᱵᱚᱱ ᱛᱮᱦᱮᱧᱟᱜ ᱯᱟᱜᱚ ᱫᱚ ᱟᱹᱰᱤ ᱪᱮᱦᱨᱟ ᱜᱮ ᱛᱟᱵᱚᱱ ᱫᱟᱹᱲ ᱵᱟᱲᱟ ᱦᱚᱸ ᱞᱟᱸᱜᱟ ᱵᱟᱭ ᱵᱩᱡᱷᱟᱹᱣ ᱞᱮᱱᱟ᱾ ᱟᱫᱚ ᱛᱮᱦᱮᱧᱟᱜ ᱯᱟᱜᱚ ᱫᱚ ᱱᱟᱦᱟᱜ ᱱᱚᱝᱠᱟ ᱜᱮ ᱯᱟᱞᱮᱫ ᱡᱟᱦᱟᱸ ᱵᱩᱡᱷᱟᱹᱜ ᱠᱟᱱᱟ᱾ ᱟᱨ ᱠᱤᱪᱷᱩ ᱫᱤᱱ ᱠᱷᱚᱱᱟᱜ ᱢᱟ ᱱᱟᱦᱟᱜ ᱟᱹᱭᱩᱵ ᱵᱮᱲᱟ ᱢᱟ ᱫᱤᱱ ᱫᱷᱟᱨᱟ ᱜᱮ ᱫᱟᱜᱮᱜᱼᱟᱭ ᱛᱟᱵᱚᱱ, ᱢᱟᱱᱮ ᱪᱷᱟᱲᱵᱤᱴ ᱪᱷᱟᱲᱵᱤᱴ ᱚᱱᱠᱟ ᱫᱚ ᱱᱟᱦᱟᱜ ᱫᱟᱜ ᱫᱚ ᱧᱩᱨᱮᱫ ᱜᱮᱭᱟ, ᱡᱟᱦᱟᱸ ᱵᱩᱡᱷᱟᱹᱜ ᱠᱟᱱᱟ ᱛᱟᱵᱚᱱ ᱱᱤᱛᱚᱜ ᱟᱞᱮ ᱥᱮᱫ ᱫᱚ ᱥᱟᱶᱟᱭ ᱞᱮᱠᱟ ᱜᱮ᱾ ᱟᱫᱚ ᱧᱮᱞᱟᱵᱚᱱ ᱱᱤᱛᱚᱜ ᱱᱟᱦᱟᱜ, ᱱᱤᱛᱚᱜ ᱢᱟ ᱱᱟᱦᱟᱜ ᱫᱟᱜ ᱮ ᱧᱩᱨᱮᱫ ᱜᱮᱭᱟ, ᱛᱚ ᱥᱤᱭᱳᱜ ᱢᱟᱱᱮ ᱚᱱᱟ ᱦᱩᱲᱩ ᱮᱨ ᱥᱤᱡᱤᱱ ᱠᱚ ᱱᱟᱦᱟᱜ ᱪᱮᱫ ᱞᱮᱠᱟ ᱫᱟᱜ ᱮ ᱧᱩᱨᱮᱜᱼᱟ ᱪᱮ ᱵᱟᱝᱟ᱾ ᱟᱨ PGMD Soren ᱠᱚᱲᱟ ᱛᱮᱦᱮᱧ ᱜᱟᱹᱥᱤ ᱢᱟᱭ ᱜᱟᱹᱥᱤᱭᱮᱱᱟ, ᱵᱟᱭ ᱫᱟᱲᱮ ᱞᱮᱱᱟ᱾ ᱟᱫᱚ ᱢᱚᱴᱚᱱ ᱯᱟᱹᱴᱤ ᱮᱢᱚᱜᱼᱟ ᱢᱮᱱᱛᱮ ᱢᱮᱱ ᱞᱟᱜᱼᱟ, ᱟᱫᱚ ᱢᱮᱛᱟᱭ ᱠᱟᱹᱱᱟᱹᱧ ᱟᱞᱚᱢ ᱮᱢᱚᱜᱼᱟ, ᱴᱷᱤᱠ ᱜᱮᱭᱟ᱾ ᱟᱨ ᱤᱧ ᱥᱮᱫ ᱠᱷᱚᱱᱟᱜ ᱛᱮᱦᱮᱧ ᱫᱚ ᱢᱟᱹᱯᱷᱤ ᱠᱟᱫ ᱢᱤᱭᱟᱹᱧ᱾ ᱦᱳᱭ, ᱪᱮᱫᱟᱜ ᱥᱮ ᱪᱮᱫ ᱟᱨᱤᱧ ᱢᱮᱱᱟ, ᱦᱩᱰᱤᱧ ᱵᱚᱭᱦᱟ ᱦᱤᱥᱟᱹᱵ ᱛᱮ᱾ ᱵᱟᱠᱷᱟᱱ ᱟᱹᱲᱤᱥ ᱮᱢᱟᱱᱚᱜ, ᱵᱟᱠᱷᱟᱱ ᱜᱟᱯᱟ ᱢᱮᱭᱟᱝ ᱠᱷᱚᱱᱟᱜ ᱜᱚᱰᱟ ᱜᱮ ᱵᱟᱭ ᱦᱤᱡᱩᱜᱼᱟ, ᱵᱟᱠᱷᱟᱱ ᱚᱠᱚᱭ ᱮᱠᱞᱟ ᱜᱤᱧ ᱯᱨᱮᱠᱴᱤᱥᱟ, ᱟᱹᱰᱤ ᱫᱟᱭᱟ ᱜᱮ᱾ ᱚᱱᱟ ᱠᱷᱟᱹᱛᱤᱨ ᱤᱧ ᱢᱮᱛᱟᱭ ᱠᱟᱱᱟ, ᱟᱢ ᱫᱚ ᱢᱚᱴᱚᱱ ᱯᱟᱹᱴᱤ ᱡᱟᱦᱟᱸ ᱮᱢᱚᱜ ᱮᱢ ᱢᱮᱱ ᱞᱟᱜᱼᱟ, ᱟᱞᱚᱢ ᱢᱟᱜᱟᱣᱤᱧ ᱢᱮᱛᱟᱭ ᱠᱟᱱᱟ, ᱤᱧ ᱜᱮ ᱵᱚᱨᱚᱱ ᱪᱚᱧ ᱵᱟᱜᱟᱣ ᱟᱢᱟ᱾ ᱦᱮᱸ, ᱟᱪᱪᱷᱟ, ᱤᱧ ᱜᱮ ᱱᱟᱦᱟᱜ ᱤᱧ ᱢᱟᱜᱟᱣ ᱟᱢᱟ, ᱦᱳᱭ᱾ ᱦᱳᱭ᱾ ᱠᱤᱪᱷᱤ ᱱᱚᱝᱠᱟ ᱪᱮᱞᱮᱧᱡᱽ ᱛᱟᱦᱮᱱ ᱠᱷᱟᱱ ᱠᱤᱪᱷᱤ ᱟᱢᱟᱜ ᱦᱚᱸ ᱵᱚᱞ ᱮᱱᱮᱡ ᱨᱮ ᱠᱤᱪᱷᱤ ᱤᱢᱯᱨᱩᱵᱷ ᱦᱮᱡ ᱧᱚᱜᱚᱜᱼᱟ ᱪᱮ ᱵᱟᱝ? ᱦᱟᱯᱮ ᱤᱧ ᱵᱟᱹᱧ ᱫᱟᱲᱮᱭᱟᱜ ᱠᱟᱱᱟ, ᱦᱟᱯᱮ ᱟᱨ ᱠᱟᱹᱴᱤᱡ ᱤᱧ ᱠᱳᱥᱤᱥ ᱧᱚᱜᱟ ᱪᱮ ᱵᱟᱝ? ᱦᱳᱭ, ᱟᱫᱚ ᱴᱷᱤᱠ ᱜᱮᱭᱟ, ᱢᱟ ᱠᱩᱨᱩᱢᱩᱴᱩ ᱪᱷᱩᱴᱟᱹᱣ ᱨᱮ ᱛᱟᱦᱮᱱ ᱢᱮ, ᱪᱮᱫᱟᱜ ᱥᱮ ᱦᱚᱞᱟ ᱵᱟᱝ ᱢᱟᱫᱷᱮᱨ ᱦᱤᱞᱳᱜ ᱡᱚᱛᱚᱧ ᱮᱢ ᱟᱠᱟᱫ ᱢᱮᱭᱟ, ᱟᱨ ᱚᱱᱟ ᱦᱤᱥᱟᱹᱵ ᱠᱩᱨᱩᱢᱩᱴᱩ ᱪᱷᱩᱴᱟᱹᱣ ᱢᱮ, ᱟᱨ ᱵᱟᱢ ᱫᱟᱲᱮᱭᱟᱜ ᱠᱷᱟᱱᱤᱧ ᱠᱚ ᱨᱩᱣᱟᱹᱲ ᱢᱮᱭᱟ᱾ ᱫᱟᱲᱮᱭᱟᱜ ᱜᱮᱭᱟᱢ ᱛᱚ? ᱟᱪᱪᱷᱟ, ᱴᱷᱤᱠ ᱜᱮᱭᱟ᱾ A few moments later. Practice ᱠᱷᱚᱱᱟᱜ ᱚᱲᱟᱜ ᱥᱮᱴᱮᱨ ᱥᱟᱶ ᱥᱟᱶᱛᱮ ᱛᱟᱵᱚᱱ ᱯᱷᱞᱤᱯᱠᱟᱨᱴ ᱨᱮ ᱥᱟᱢᱟᱱᱤᱧ ᱚᱰᱟᱨ ᱞᱟᱜᱼᱟ, ᱟᱨ ᱥᱟᱢᱟᱱ ᱚᱰᱟᱨ ᱠᱟᱛᱮᱫ ᱤᱧ ᱦᱤᱲᱤᱧ ᱩᱛᱟᱹᱨ ᱞᱟᱜᱼᱟ ᱛᱟᱵᱚᱱ᱾ ᱟᱫᱚ ᱛᱮᱦᱮᱧ ᱯᱷᱳᱱ ᱦᱮᱡ ᱮᱱᱟ, ᱟᱨ ᱯᱷᱳᱱ ᱦᱮᱡ ᱠᱟᱛᱮᱫ ᱱᱟᱦᱟᱜ ᱢᱤᱛᱟᱹᱧ ᱠᱟᱱᱟᱭ, "ᱡᱟᱦᱟᱸᱢ ᱚᱰᱟᱨ ᱞᱟᱜᱼᱟ ᱚᱱᱟ ᱥᱟᱢᱟᱱ ᱥᱮᱴᱮᱨ ᱟᱠᱟᱱᱟ᱾" ᱟᱫᱚ ᱩᱱᱤ ᱯᱷᱞᱤᱯᱠᱟᱨᱴ ᱵᱟᱞᱟ ᱦᱚᱸ ᱥᱟᱢᱟᱱ ᱟᱹᱜᱩ ᱠᱟᱛᱮᱫ ᱚᱲᱟᱜ ᱫᱷᱟᱹᱵᱤᱡ ᱮ ᱥᱮᱴᱮᱨ ᱩᱛᱟᱹᱨ ᱟᱠᱟᱱᱟ᱾ ᱟᱫᱚ ᱪᱮᱫ ᱥᱟᱢᱟᱱ ᱠᱚ ᱚᱰᱟᱨ ᱟᱠᱟᱱᱟ ᱱᱤᱛᱚᱜ ᱦᱟᱸᱜ ᱠᱷᱩᱞᱟᱹᱣ ᱠᱟᱛᱮᱫ ᱜᱮ ᱵᱟᱰᱟᱭᱚᱜᱼᱟ᱾ ᱤᱧ ᱢᱟᱧ ᱵᱟᱰᱟᱭ ᱜᱮᱭᱟ ᱛᱟᱵᱚᱱ, ᱟᱯᱮᱧ ᱱᱚᱣᱟ ᱠᱷᱩᱞᱟᱹᱣ ᱠᱟᱛᱮᱫ ᱜᱮ ᱱᱟᱦᱟᱜ ᱤᱧ ᱵᱟᱰᱟᱭ ᱦᱚᱪᱚ ᱯᱮᱭᱟ ᱪᱮᱫ ᱥᱟᱢᱟᱱᱤᱧ ᱚᱰᱟᱨ ᱟᱠᱟᱫᱼᱟ ᱱᱟᱦᱟᱜ᱾ ᱱᱚᱣᱟ ᱫᱚ ᱱᱟᱦᱟᱜ ᱵᱚᱛᱚᱞ ᱠᱟᱱᱟ ᱛᱟᱵᱚᱱ, ᱪᱮᱫᱟᱜ ᱥᱮ ᱱᱤᱛᱚᱜ ᱯᱨᱮᱠᱴᱤᱥ ᱱᱟᱦᱟᱜ ᱠᱚᱱᱴᱤᱱᱤᱭᱩ ᱡᱟᱹᱨᱤ ᱫᱚᱦᱚ ᱟᱠᱟᱱᱟ ᱪᱮ ᱛᱟᱵᱚᱱ, ᱮᱱᱠᱷᱟᱱ ᱱᱚᱣᱟ ᱫᱚ ᱯᱨᱮᱠᱴᱤᱥ ᱥᱮᱱᱚᱜ ᱵᱟᱠᱷᱨᱟ, ᱢᱟᱱᱮ ᱯᱨᱮᱠᱴᱤᱥ ᱤᱧ ᱥᱮᱱᱚᱜ ᱠᱷᱟᱱ ᱱᱚᱣᱟ ᱵᱚᱛᱚᱞ ᱛᱮ ᱫᱟᱜ ᱠᱚᱧ ᱤᱫᱤᱭᱟ ᱧᱩ ᱵᱟᱲᱟ ᱵᱟᱠᱷᱨᱟ ᱱᱟᱦᱟᱜ᱾ ᱱᱚᱣᱟ ᱵᱚᱛᱚᱞ ᱫᱚ ᱥᱯᱮᱥᱟᱞ ᱚᱰᱟᱨ ᱦᱩᱭ ᱟᱠᱟᱱᱟ ᱛᱟᱵᱚᱱ᱾ ᱟᱨ ᱱᱚᱣᱟ ᱦᱚᱸ ᱱᱟᱦᱟᱜ ᱵᱚᱛᱚᱞ ᱞᱮᱠᱟᱱᱟᱜ ᱠᱟᱱ ᱜᱮᱭᱟ᱾ ᱟᱨ ᱱᱩᱭ ᱫᱚ ᱱᱟᱦᱟᱜ ᱟᱵᱚ ᱥᱟᱱᱛᱟᱲ ᱠᱚᱲᱟ ᱜᱮ ᱪᱮ? ᱦᱳᱭ, ᱥᱟᱱᱛᱟᱲ ᱠᱚᱲᱟ᱾ ᱥᱟᱱᱛᱟᱲ ᱜᱮ, ᱟᱪᱪᱷᱟ᱾ ᱟᱹᱵᱤᱱ ᱟᱹᱛᱩ ᱫᱤᱥᱚᱢ ᱫᱚ ᱚᱠᱟᱨᱮ? ᱦᱮᱸᱥᱮᱞᱯᱟᱴᱟ ᱟᱹᱞᱤᱧ᱾ ᱦᱮᱸᱥᱮᱞᱯᱟᱴᱟ, ᱟᱪᱪᱷᱟ᱾ ᱦᱮᱸ᱾ ᱧᱩᱛᱩᱢ ᱫᱚ ᱱᱟᱦᱟᱜ ᱛᱟᱵᱤᱱ? ᱵᱟᱥᱩᱫᱮᱵ᱾ ᱵᱟᱥᱩᱫᱮᱵ᱾ ᱦᱮᱸ᱾ ᱟᱪᱪᱷᱟ, ᱱᱩᱠᱤᱱ ᱦᱚᱸ ᱱᱟᱦᱟᱜ ᱱᱟᱣᱟ ᱱᱟᱣᱟ ᱜᱮ ᱯᱟᱞᱮ ᱱᱚᱣᱟ ᱯᱷᱞᱤᱯᱠᱟᱨᱴ ᱤᱭᱟᱹ ᱨᱮᱠᱤᱱ ᱠᱟᱹᱢᱤ ᱠᱟᱱᱟ ᱱᱟᱦᱟᱜ᱾ ᱦᱳᱭ, ᱦᱳᱭ᱾ ᱢᱟᱲᱟᱝ ᱠᱚᱫᱚ ᱮᱴᱟᱜᱤᱡ ᱦᱤᱡᱩᱜ ᱛᱟᱦᱮᱸᱫ ᱯᱟᱨᱥᱚᱞ ᱵᱟᱞᱟ᱾ ᱦᱳᱭ, ᱦᱳᱭ᱾ ᱦᱳᱭ, ᱠᱤᱪᱷᱩ ᱫᱤᱱ ᱠᱷᱚᱱᱟᱜ ᱱᱟᱦᱟᱜ ᱱᱩᱭ ᱦᱤᱡᱩᱜ ᱠᱟᱱᱟ ᱱᱟᱣᱟ ᱱᱟᱣᱟ᱾ ᱡᱚᱭᱮᱱ ᱠᱟᱛᱮ ᱛᱤᱱᱟᱹᱜ ᱫᱤᱱ ᱦᱩᱭ ᱠᱟᱱᱟ ᱯᱷᱞᱤᱯᱠᱟᱨᱴ ᱨᱮ? ᱟᱹᱞᱤᱧ ᱡᱚᱭᱮᱱ ᱠᱟᱛᱮ 6 ᱢᱟᱥ ᱜᱟᱱ ᱦᱩᱭᱱᱟ᱾ 6 ᱢᱟᱥ ᱜᱟᱱ ᱦᱩᱭᱱᱟ᱾ ᱦᱮᱸ, ᱮᱱᱠᱷᱟᱱ ᱫᱚ ᱟᱹᱰᱤ ᱫᱤᱱ ᱜᱮ ᱦᱩᱭᱱᱟ᱾ ᱦᱳᱭ, ᱦᱳᱭ᱾ ᱟᱪᱪᱷᱟ, ᱴᱷᱤᱠ ᱜᱮᱭᱟ ᱛᱚᱵᱮ᱾ ᱟᱨ ᱱᱚᱜᱼᱚᱭ ᱱᱚᱣᱟ ᱵᱟᱨᱭᱟ ᱜᱮ ᱱᱟᱦᱟᱜ ᱠᱤᱨᱤᱧ ᱦᱩᱭᱱᱟ ᱛᱟᱵᱚᱱ᱾ ᱱᱚᱣᱟ ᱨᱮᱱᱟᱜ ᱫᱟᱢ ᱦᱩᱭᱩᱜ ᱠᱟᱱᱟ 202 ᱴᱟᱠᱟ ᱟᱨ ᱱᱚᱣᱟ ᱨᱮᱱᱟᱜ ᱫᱟᱢ ᱦᱩᱭᱩᱜ ᱠᱟᱱᱟ 531 ᱴᱟᱠᱟ᱾ ᱱᱚᱣᱟ ᱨᱮᱱᱟᱜ ᱠᱟᱹᱢᱤ ᱢᱟ ᱱᱟᱦᱟᱜ ᱤᱧ ᱞᱟᱹᱭᱟᱫ ᱯᱮᱭᱟ ᱛᱟᱵᱚᱱ, ᱫᱟᱜ ᱵᱳᱛᱚᱞ ᱠᱚ ᱥᱟᱢᱵᱟᱣ ᱵᱟᱲᱟ ᱠᱟᱛᱮ ᱯᱨᱮᱠᱴᱤᱥ ᱥᱮᱱᱚᱜ ᱦᱤᱡᱩᱜ ᱡᱚᱠᱷᱚᱱ ᱟᱹᱜᱩ ᱵᱟᱲᱟ ᱦᱩᱭᱩᱜᱼᱟ ᱱᱟᱦᱟᱜ ᱛᱟᱵᱚᱱ ᱱᱚᱣᱟ ᱵᱳᱛᱚᱞ ᱛᱮᱫᱚ᱾ ᱟᱨ ᱱᱚᱣᱟ ᱨᱮᱱᱟᱜ ᱠᱟᱹᱢᱤ ᱫᱚ ᱱᱟᱦᱟᱜ ᱦᱩᱭᱩᱜ ᱠᱟᱱᱟ ᱛᱟᱵᱚᱱ ᱠᱟᱭᱨᱟ ᱠᱚ, ᱥᱮᱣ ᱠᱚ ᱱᱚᱣᱟ ᱵᱷᱤᱛᱟᱹᱨ ᱨᱮᱢ ᱥᱟᱢᱵᱟᱣ ᱟᱠᱟᱫ ᱠᱷᱟᱱ ᱢᱤᱠᱥᱪᱚᱨ ᱢᱮᱥᱤᱱ ᱞᱮᱠᱟᱭ ᱜᱩᱸᱰᱟᱹ ᱜᱚᱫ ᱠᱟᱜᱼᱟ, ᱱᱩᱜᱼᱩ ᱱᱩᱭ ᱥᱩᱭᱤᱪ ᱮᱢ ᱚᱛᱟ ᱟᱠᱟᱫ ᱠᱷᱟᱱ᱾ ᱟᱨ ᱜᱩᱸᱰᱟᱹ ᱠᱟᱛᱮ ᱱᱩᱭ ᱴᱷᱤᱯᱤᱢ ᱚᱪᱚᱜ ᱠᱮᱫᱟ, ᱜᱤᱞᱟᱹᱥ ᱨᱮ ᱫᱩᱞ ᱠᱟᱛᱮ ᱮᱢ ᱜᱷᱟᱲ ᱜᱷᱟᱲᱮᱢ ᱧᱩ ᱜᱚᱫ ᱠᱟᱫᱟ ᱛᱟᱵᱚᱱ᱾ ᱱᱚᱣᱟ ᱨᱮᱱᱟᱜ ᱠᱟᱹᱢᱤ ᱫᱚ ᱤᱱᱟᱹᱜᱮ᱾ ᱠᱟᱭᱨᱟ ᱥᱮᱣ ᱥᱩᱢᱩᱝ ᱫᱚ ᱵᱟᱝ ᱛᱟᱵᱚᱱ, ᱟᱨᱦᱚᱸ ᱮᱴᱟᱜᱟᱜ ᱠᱚ ᱪᱮᱫ ᱠᱚ ᱜᱩᱸᱰᱟᱹ ᱥᱟᱱᱟᱢ ᱠᱷᱟᱱ ᱛᱟᱵᱚᱱ ᱱᱚᱣᱟ ᱵᱷᱤᱛᱟᱹᱨ ᱨᱮᱢ ᱥᱟᱢᱵᱟᱣ ᱠᱟᱛᱮ ᱱᱩᱭ ᱱᱩᱭ ᱥᱩᱭᱤᱪ ᱮᱢ ᱚᱛᱟ ᱠᱮᱫᱮ ᱠᱷᱟᱱ ᱜᱩᱸᱰᱟᱹᱜᱼᱟ᱾ ᱟᱨ ᱱᱚᱜᱼᱚᱭ ᱱᱚᱝᱠᱟ ᱛᱟᱵᱚᱱ ᱦᱟᱸᱜ ᱠᱩᱥᱤᱭᱟᱜᱼᱟ ᱪᱮ ᱯᱮ ᱵᱟᱝ ᱱᱚᱣᱟ ᱚᱰᱟᱨ ᱠᱟᱛᱮ ᱱᱤᱭᱟᱹᱛᱮ ᱠᱚᱢᱮᱱᱴ ᱢᱟᱫᱽᱫᱷᱚᱢ ᱛᱮ ᱤᱧ ᱯᱮ ᱵᱟᱲᱟᱭ ᱧᱚᱜ ᱦᱚᱪᱚᱧᱟ ᱛᱟᱵᱚᱱ᱾ A few moments later. ᱟᱨ ᱛᱟᱵᱚᱱ ᱛᱮᱦᱮᱧ ᱦᱚᱸ ᱛᱟᱨᱟᱥᱤᱧ 3 ᱵᱟᱡᱮᱧ ᱥᱟᱰᱮ ᱚᱪᱚ ᱩᱛᱟᱹᱨ ᱠᱮᱫᱟ᱾ ᱟᱨ ᱮᱱᱟ ᱢᱟ ᱯᱨᱮᱠᱴᱤᱥ ᱠᱷᱚᱱᱟᱜ ᱦᱮᱡ ᱠᱟᱛᱮ ᱤᱧ ᱡᱟᱹᱯᱤᱫ ᱩᱛᱟᱹᱨ ᱠᱮᱫᱼᱟ ᱛᱟᱵᱚᱱ, ᱯᱩᱨᱟᱹ ᱞᱟᱸᱜᱟ ᱫᱷᱟᱨᱟᱧ ᱵᱩᱡᱷᱟᱹᱣ ᱠᱮᱫ ᱠᱷᱟᱱ, ᱮᱱᱠᱷᱟᱱ ᱵᱟᱹᱥᱭᱟᱹᱢ ᱫᱟᱠᱟ ᱵᱟᱹᱧ ᱡᱚᱢ ᱞᱟᱜᱼᱟ᱾ ᱮᱱᱠᱷᱟᱱ ᱱᱤᱛᱚᱜ ᱢᱟᱡᱟᱱ ᱫᱟᱠᱟ ᱱᱟᱜ ᱤᱧ ᱡᱚᱢ ᱞᱟᱹᱜᱤᱫ, ᱤᱧ ᱟᱭᱳ ᱛᱟᱵᱚᱱ ᱞᱩ ᱩᱛᱟᱹᱨᱟᱫ ᱛᱤᱧᱟ᱾ ᱟᱨ ᱤᱧ ᱟᱭᱳ ᱦᱚᱸ ᱪᱮᱫ ᱠᱟᱹᱢᱤ ᱵᱟᱲᱟ ᱠᱚᱨᱮ ᱢᱮᱱᱟᱭᱟ᱾ ᱟᱨ ᱠᱤᱪᱷᱩ ᱫᱤᱱ, 3-4 ᱫᱤᱱ ᱢᱟᱲᱟᱝ ᱨᱮ ᱤᱧ ᱟᱭᱳ ᱧᱤᱫᱟᱹ ᱵᱮᱥ ᱴᱷᱤᱠ ᱵᱟᱭ ᱡᱟᱹᱯᱤᱫ ᱫᱟᱲᱮᱭᱟᱜ ᱛᱟᱦᱮᱸᱫ, ᱢᱟᱱᱮ ᱵᱟᱭ ᱡᱟᱹᱯᱤᱫ ᱫᱟᱲᱮᱭᱟᱫᱼᱟ ᱛᱟᱵᱚᱱ, ᱢᱟᱱᱮ ᱰᱟᱹᱝᱨᱤ ᱞᱮ ᱟᱫ ᱞᱮᱫ ᱠᱚᱣᱟ ᱪᱮ ᱛᱟᱦᱮᱸᱫ, ᱚᱱᱟ ᱦᱤᱥᱟᱹᱵ ᱛᱮ ᱱᱟᱦᱟᱜ ᱵᱟᱭ ᱡᱟᱹᱯᱤᱫ ᱫᱟᱲᱮᱭᱟᱫ᱾ ᱟᱫᱚ ᱵᱷᱟᱜᱽᱭᱚ ᱵᱮᱥᱟ ᱧᱟᱢ ᱨᱩᱣᱟᱹᱲ ᱠᱮᱫ ᱠᱚᱣᱟᱞᱮ ᱪᱟᱨᱴᱤ ᱩᱛᱟᱹᱨ ᱰᱟᱹᱝᱨᱤ, ᱵᱟᱠᱷᱟᱱ ᱯᱟᱠᱷᱟ ᱯᱟᱠᱷᱤ ᱞᱮ ᱞᱚᱥ ᱠᱚᱜᱼᱟ ᱦᱩᱱᱟᱹᱝ 1,30,000 ᱜᱟᱱ ᱫᱚ, ᱵᱟᱪᱚ? ᱟᱫᱚ ᱛᱮᱦᱮᱧᱟᱜ ᱟᱭᱴᱮᱢ ᱫᱚ ᱱᱟᱦᱟᱜ ᱦᱩᱭᱩᱜ ᱠᱟᱱᱟ ᱛᱟᱵᱚᱱ, ᱱᱚᱣᱟ ᱫᱚ ᱱᱟᱦᱟᱜ ᱢᱩᱱᱜᱟᱹ ᱟᱲᱟᱜ, ᱱᱚᱣᱟ ᱫᱚ ᱱᱟᱦᱟᱜ ᱜᱟᱹᱫᱷᱟᱹᱨᱤ ᱟᱲᱟᱜ, ᱟᱨ ᱱᱚᱣᱟ ᱫᱚ ᱱᱟᱦᱟᱜ ᱩᱞ ᱩᱛᱩ ᱠᱟᱱᱟ ᱛᱟᱵᱚᱱ, ᱟᱨ ᱱᱚᱣᱟ ᱫᱚ ᱱᱟᱦᱟᱜ ᱵᱟᱥᱠᱮ ᱢᱟᱹᱰᱤ ᱫᱟᱠᱟ᱾ ᱛᱮᱦᱮᱧᱟᱜ ᱟᱭᱴᱮᱢ ᱫᱚ ᱱᱚᱜᱼᱚ ᱱᱚᱝᱠᱟ ᱛᱟᱵᱚᱱ, ᱥᱤᱵᱤᱞ ᱜᱮ ᱞᱮᱲᱮᱢ ᱞᱮᱲᱮᱢ᱾ ᱟᱨ ᱛᱮᱦᱮᱧ ᱫᱚ ᱵᱟ ᱥᱤᱭᱳᱜ ᱥᱮᱱ ᱦᱩᱭ ᱞᱮᱱᱟ ᱪᱮ ᱵᱟᱝ? ᱛᱮᱦᱮᱧ ᱫᱚ ᱵᱟᱝᱟ, ᱛᱮᱦᱮᱧ ᱚᱫᱟ ᱜᱮᱭᱟ᱾ ᱛᱮᱦᱮᱧ ᱚᱫᱟ ᱜᱮᱭᱟ ᱦᱚᱞᱟᱱᱟᱜ ᱫᱟᱜ ᱡᱟᱹᱯᱩᱫ ᱛᱮ᱾ ᱟᱨ ᱱᱚᱜᱼᱚᱭ ᱱᱚᱣᱟ ᱛᱟᱵᱚᱱ ᱜᱚᱲᱟ, ᱜᱚᱲᱟᱧ ᱢᱮᱱᱮᱫᱼᱟ, ᱱᱚᱜᱼᱚᱭ ᱱᱚᱣᱟ ᱛᱟᱵᱚᱱ ᱪᱟᱹᱲᱤ ᱛᱟᱦᱮᱸ ᱞᱮᱱᱟ, ᱩᱱ ᱡᱚᱠᱷᱟᱜ ᱦᱚᱭ ᱫᱟᱜ ᱡᱟᱹᱯᱩᱫ ᱛᱮ ᱨᱟᱹᱯᱩᱫ ᱩᱛᱟᱹᱨ ᱟᱠᱟᱫᱼᱟ, ᱱᱤᱛᱚᱜ ᱫᱷᱟᱹᱵᱤᱡ ᱛᱮᱦᱚᱸ ᱵᱟᱞᱮ ᱡᱩᱛᱨᱟᱹᱣ ᱟᱠᱟᱫᱼᱟ᱾ ᱟᱫᱚ ᱥᱚᱨᱠᱟᱨ ᱥᱮᱫ ᱠᱷᱚᱱᱟᱜ ᱛᱤᱨᱯᱚᱞ ᱦᱚᱸ ᱵᱟᱞᱮ ᱧᱟᱢ ᱞᱮᱫᱼᱟ, ᱫᱩᱠ ᱨᱮᱱᱟᱜ ᱠᱟᱛᱷᱟ, ᱵᱟ ᱪᱮ ᱵᱟᱝ? ᱥᱚᱨᱠᱟᱨ ᱵᱟᱭ ᱧᱮᱞ ᱞᱮᱫ ᱵᱚᱱᱟ ᱟᱵᱚ ᱫᱚ᱾ ᱥᱚᱨᱠᱟᱨ ᱵᱟᱭ ᱤᱭᱟᱹ ᱞᱮᱫ ᱵᱚᱱᱟ᱾ ᱥᱚᱨᱵᱷᱮ ᱞᱮᱫ᱾ ᱵᱟᱭ ᱥᱚᱨᱵᱷᱮ ᱞᱟᱜᱼᱟ᱾ ᱦᱳᱭ᱾ ᱟᱨ ᱜᱚᱲᱚ ᱢᱟᱹᱪᱤᱧ ᱫᱟᱲᱮᱭᱟᱜ ᱠᱟᱱ ᱜᱮᱭᱟᱢ? ᱦᱚᱸ, ᱱᱤᱛᱚᱜ ᱫᱚ ᱦᱩᱭᱱᱟ᱾ ᱦᱩᱭᱱᱟ ᱛᱚ? ᱦᱩᱭᱱᱟ ᱱᱚᱣᱟ᱾ ᱦᱳᱭ᱾ ᱟᱨ ᱛᱟᱵᱚᱱ ᱴᱟᱭᱤᱢ ᱥᱟᱰᱮᱱᱟ ᱱᱤᱛᱚᱜ 5ᱴᱟ 54᱾ ᱟᱨ ᱱᱤᱛᱚᱜ ᱨᱟᱭᱨᱚᱝᱯᱩᱨ ᱜᱟᱲ ᱵᱟᱡᱟᱨ ᱥᱮᱫ ᱥᱮᱱᱚᱜ ᱤᱧ ᱢᱮᱱᱟ, ᱟᱫᱚ ᱥᱮᱱᱚᱜ ᱠᱟᱹᱱᱟᱹᱧ ᱪᱮ ᱵᱟᱝᱟ ᱛᱟᱵᱚᱱ? ᱫᱟᱜ ᱱᱟᱦᱟᱜ ᱮ ᱩᱱᱟᱹᱣ ᱢᱟᱭ ᱩᱱᱟᱹᱣ ᱠᱟᱜᱼᱟ, ᱧᱩᱨᱩᱜ ᱞᱮᱠᱟ ᱵᱩᱡᱷᱟᱹᱜ ᱠᱟᱱᱟ᱾ ᱦᱚᱞᱟ ᱱᱤᱛᱚᱜ ᱵᱮᱲᱟ ᱧᱩᱨ ᱠᱮᱜᱼᱟ, ᱟᱫᱚ ᱥᱮᱱ ᱫᱟᱲᱮᱭᱟᱜ ᱠᱟᱹᱱᱟᱹᱧ ᱪᱮ ᱵᱟᱝᱟ? ᱟᱫᱚ ᱥᱮᱱᱚᱜ ᱠᱷᱟᱱ ᱫᱚ ᱱᱟᱦᱟᱜ ᱥᱟᱢᱟᱱ ᱠᱤᱨᱤᱧ ᱨᱮᱱᱟᱜ ᱢᱮᱱᱟᱜᱼᱟ, ᱚᱱᱟ ᱠᱷᱟᱹᱛᱤᱨ ᱛᱮ ᱱᱟᱦᱟᱜ ᱥᱮᱱᱚᱜ ᱤᱧ ᱢᱮᱱᱟ ᱨᱟᱭᱨᱚᱝᱯᱩᱨ ᱜᱟᱲ ᱵᱟᱡᱟᱨ᱾ ᱟᱨ ᱱᱩᱠᱩ ᱰᱟᱹᱝᱨᱤ ᱜᱮ ᱱᱟᱦᱟᱜ ᱛᱟᱵᱚᱱ ᱞᱮ ᱟᱫ ᱞᱮᱫ ᱠᱚᱣᱟ᱾ ᱟᱨ ᱟᱹᱰᱤ ᱫᱩᱠ ᱪᱤᱱᱛᱟᱹ ᱨᱮ ᱛᱟᱦᱮᱸ ᱦᱩᱭ ᱞᱮᱱᱟ, ᱯᱟᱠᱟᱯᱟᱠᱤ 1 ᱞᱟᱠᱷ ᱯᱞᱟᱥ ᱫᱚᱠᱚ ᱫᱟᱢᱚᱜᱼᱟ ᱦᱩᱱᱟᱹᱝ ᱟᱹᱠᱷᱨᱤᱧ ᱠᱚ ᱠᱷᱟᱱᱮᱢ᱾ ᱟᱫᱚ ᱧᱟᱢ ᱨᱩᱣᱟᱹᱲ ᱠᱮᱫ ᱠᱚᱣᱟᱞᱮ ᱛᱟᱵᱚᱱ, ᱟᱨ ᱟᱭᱳ ᱜᱮ ᱱᱟᱦᱟᱜ ᱜᱩᱯᱤ ᱤᱫᱤ ᱞᱮᱫ ᱠᱚᱣᱟ ᱛᱟᱦᱮᱸᱫ᱾ ᱟᱫᱚ ᱫᱟᱠᱟ ᱡᱚᱢ ᱨᱮᱸᱜᱮᱡ ᱠᱮᱫᱮ ᱠᱷᱟᱱᱮ ᱚᱲᱟᱜ ᱮ ᱦᱮᱡ ᱮᱱᱟ, ᱮᱱᱠᱷᱟᱱ ᱯᱮᱲᱟ ᱠᱚ ᱦᱮᱡ ᱮᱱ ᱠᱷᱟᱱ ᱫᱚ ᱩᱱᱠᱩ ᱵᱮᱵᱚᱦᱟᱨ ᱵᱟᱲᱟ ᱛᱮᱜᱮ ᱟᱨ ᱫᱚᱦᱲᱟ ᱨᱩᱣᱟᱹᱲ ᱵᱤᱫᱟᱹᱞ ᱛᱮᱫᱚ ᱰᱟᱹᱝᱨᱤ ᱫᱚ ᱵᱟᱹᱪᱩᱜ ᱠᱚᱣᱟ ᱛᱟᱵᱚᱱ᱾ ᱜᱚᱴᱟ ᱞᱮ ᱯᱟᱱᱛᱮ ᱠᱮᱫ ᱠᱚᱣᱟ, ᱪᱤᱝᱲᱤ ᱟᱹᱛᱩ ᱨᱮ ᱞᱟᱥᱴ ᱨᱮᱞᱮ ᱧᱟᱢ ᱠᱮᱫ ᱠᱚᱣᱟ ᱵᱟᱲᱜᱮ ᱥᱮᱫ ᱨᱮ, ᱵᱟᱪᱮ ᱵᱟ? ᱦᱳᱭ᱾ ᱟᱨ ᱛᱮᱦᱮᱧ ᱫᱚ ᱚᱠᱚᱭ ᱜᱩᱯᱤ ᱠᱮᱫ ᱠᱚᱣᱟ ᱰᱟᱹᱝᱨᱤ? ᱛᱮᱦᱮᱧ ᱫᱚ ᱛᱚᱞ ᱞᱮᱱ ᱛᱟᱦᱮᱸᱫ ᱠᱚ᱾ ᱛᱚᱞ ᱞᱮᱱᱟ ᱠᱚ ᱛᱟᱦᱮᱸᱫ᱾ ᱦᱳᱭ, ᱛᱚᱞ ᱠᱟᱛᱮ ᱛᱟᱨᱟᱥᱤᱧ ᱟᱢ ᱟᱭᱳ ᱜᱩᱯᱤ ᱞᱮᱫ ᱠᱚᱣᱟ᱾ ᱚ ᱦᱚᱸ᱾ ᱟᱨ ᱟᱹᱰᱤ ᱠᱚᱰᱨᱟ ᱞᱟᱡ ᱠᱚ ᱯᱩᱴᱩᱡᱚᱜ ᱞᱮᱠᱟ ᱠᱚ ᱵᱤ ᱟᱠᱟᱱ ᱫᱚ᱾ ᱦᱮᱸ, ᱜᱷᱟᱥ ᱨᱮ ᱠᱚ ᱛᱚᱞ ᱞᱮᱱᱟ ᱪᱚ᱾ ᱜᱷᱟᱥ ᱫᱷᱟᱨᱟ ᱨᱮᱜᱮ᱾ ᱦᱳᱭ᱾ ᱟᱪᱪᱷᱟ, ᱵᱟᱝ, ᱟᱨ ᱱᱚᱜᱼᱚ ᱱᱚᱝᱠᱟ ᱱᱟᱦᱟᱜ ᱛᱟᱵᱚᱱ ᱨᱟᱭᱨᱚᱝᱯᱩᱨ ᱥᱮᱫ, ᱨᱟᱭᱨᱚᱝᱯᱩᱨ ᱫᱚ ᱱᱟᱦᱟᱜ ᱦᱟᱱᱛᱮ ᱯᱟᱲᱟᱜ ᱠᱟᱱᱟ᱾ ᱟᱨ ᱩᱱᱟᱹᱜ ᱢᱟ ᱩᱱᱟᱹᱜ ᱟᱠᱟᱫ ᱜᱮᱭᱟ, ᱟᱫᱚ ᱥᱮᱱᱚᱜ ᱤᱧ ᱢᱮᱱᱟ, ᱥᱮᱱ ᱫᱟᱲᱮᱭᱟᱜ ᱠᱟᱹᱱᱟᱹᱧ ᱪᱮ ᱵᱟᱝ? ᱟᱫᱚ ᱥᱮᱱᱚᱜ ᱠᱷᱟᱱ ᱫᱚᱧ ᱵᱟᱵᱟ ᱵᱟᱠᱷᱟᱨ ᱦᱮᱲᱮᱢ ᱞᱟᱹᱰᱩ ᱠᱟᱹᱴᱤᱡ ᱤᱧ ᱟᱹᱜᱩ ᱛᱚᱨᱟᱭᱟ, ᱵᱟᱪᱮ ᱵᱟᱝ? ᱦᱳᱭ, ᱚᱱᱟ ᱡᱚᱢᱟᱢ ᱪᱮ ᱵᱟᱝ ᱦᱮᱲᱮᱢ ᱞᱟᱹᱰᱩ? ᱦᱮᱸ, ᱡᱚᱢ ᱧᱚᱜ ᱫᱚᱨᱠᱟᱨᱚᱜ ᱠᱟᱱᱟ᱾ ᱦᱮᱲᱮᱢ, ᱟᱢ ᱢᱟ ᱦᱟᱲᱦᱟᱫ ᱞᱟᱹᱰᱩ ᱜᱮ ᱡᱟᱹᱥᱛᱤᱢ ᱡᱚᱢᱟ᱾ ᱦᱳᱭ, ᱚᱱᱟ ᱢᱮᱥᱟ ᱠᱟᱛᱮ ᱟᱹᱜᱩᱭ ᱢᱮ ᱥᱮ ᱪᱮᱫ? ᱞᱮᱴᱠᱟ ᱡᱚᱠᱷᱟ ᱵᱟᱵᱟ ᱞᱮᱵᱮᱱ ᱪᱩᱥ ᱮ ᱟᱹᱜᱩᱣᱟᱹᱧ ᱛᱟᱦᱮᱸᱫ, ᱟᱫᱚ ᱱᱤᱛᱚᱜ ᱫᱚ ᱤᱧ ᱯᱟᱹᱨᱤᱧ ᱥᱮᱱᱚᱜ ᱠᱷᱟᱱ ᱫᱚ ᱟᱡ ᱯᱟᱹᱨᱤ ᱞᱟᱹᱰᱩᱧ ᱟᱹᱜᱩ ᱛᱚᱨᱟᱭᱟ, ᱵᱟᱪᱮ ᱵᱟᱝ? ᱦᱳᱭ, ᱦᱳᱭ᱾ ᱵᱚᱫᱲᱟ ᱦᱟᱴᱮ ᱥᱮᱱᱚᱜ ᱠᱷᱟᱱ ᱠᱷᱟᱹᱡᱟᱹᱲᱤ ᱟᱨ ᱪᱷᱳᱞᱟ ᱟᱹᱜᱩ ᱛᱚᱨᱟᱭᱟ, ᱟᱨ ᱞᱮᱵᱮᱱ ᱪᱩᱥ ᱪᱚᱠᱞᱮᱴ᱾ ᱱᱮᱛᱟᱨ ᱫᱚ ᱚᱱᱟ ᱪᱚᱠᱞᱮᱴ ᱦᱚᱸ ᱵᱟᱭ ᱧᱟᱢᱚᱜ ᱠᱟᱱᱟ, ᱵᱟᱪᱮ ᱵᱟᱝ? ᱱᱮᱛᱟᱨ ᱵᱟᱭ ᱧᱟᱢᱚᱜᱼᱟ᱾ ᱥᱮᱫᱟᱭ ᱥᱮᱫᱟᱭ ᱜᱮ, ᱥᱮᱫᱟᱭ ᱡᱟᱢᱟᱱᱟ ᱨᱮᱜᱮ ᱚᱱᱟ ᱫᱚ ᱧᱟᱢᱚᱜ ᱛᱟᱦᱮᱸᱫ᱾ The next day. ᱟᱨ ᱛᱟᱵᱚᱱ ᱛᱮᱦᱮᱧ ᱫᱚ ᱱᱟᱦᱟᱜ ᱫᱚᱥᱟᱨ ᱢᱟᱦᱟ ᱫᱤᱱ ᱠᱟᱱᱟ, ᱢᱮᱱᱫᱚ ᱱᱟᱦᱟᱜ ᱥᱳᱢᱵᱟᱨ 28 ᱛᱟᱹᱨᱤᱠᱷ ᱯᱟᱲᱟᱜ ᱠᱟᱱᱟ ᱛᱟᱵᱚᱱ᱾ ᱟᱨ ᱟᱞᱮ ᱟᱹᱛᱩ ᱜᱚᱰᱟ ᱥᱮᱫ ᱜᱮ ᱦᱮᱡ ᱦᱩᱭ ᱟᱠᱟᱱᱟ ᱛᱟᱵᱚᱱ, ᱟᱹᱭᱩᱵ ᱵᱮᱲᱟ ᱯᱨᱮᱠᱴᱤᱥ ᱵᱟᱲᱟ ᱵᱟᱠᱷᱨᱟ ᱜᱮ ᱦᱮᱡ ᱦᱩᱭ ᱞᱮᱱᱟ᱾ ᱟᱫᱚ ᱪᱮᱫ ᱮᱢ ᱢᱮᱱᱟ, ᱪᱟᱸᱫᱚ ᱵᱚᱸᱜᱟ ᱦᱚᱸ ᱯᱩᱨᱟᱹ ᱥᱮᱨᱢᱟ ᱡᱟᱹᱲᱤ ᱫᱟᱜ ᱮ ᱩᱱᱟᱹᱣ ᱠᱮᱫ ᱛᱟᱦᱮᱱᱟ, ᱫᱟᱜ ᱠᱚ ᱧᱩᱨ ᱵᱟᱲᱟ ᱧᱚᱜ ᱠᱮᱫ, ᱠᱚᱢ ᱥᱚᱢ ᱦᱩᱰᱩᱨ ᱵᱤᱡᱽᱞᱤ ᱧᱚᱜ ᱠᱮᱫ ᱛᱟᱦᱮᱱᱟ, ᱠᱚᱲᱟ ᱠᱚ ᱵᱟᱠᱚ ᱦᱮᱡ ᱞᱮᱱᱟ᱾ ᱮᱱᱠᱷᱟᱱ ᱛᱮᱦᱮᱧ ᱟᱹᱭᱩᱵ ᱵᱮᱲᱟ ᱯᱨᱮᱠᱴᱤᱥ ᱦᱚᱸ ᱱᱟᱦᱟᱜ ᱯᱳᱥᱴᱯᱳᱱ ᱩᱛᱟᱹᱨ ᱮᱱᱟ ᱛᱟᱵᱚᱱ᱾ ᱟᱨ ᱱᱮᱥ ᱫᱚ ᱱᱟᱦᱟᱜ ᱵᱷᱤᱰᱤᱭᱳ ᱢᱟᱫᱽᱫᱷᱚᱢ ᱛᱮᱧ ᱞᱟᱹᱭ ᱩᱛᱟᱹᱨᱮᱫ ᱜᱮᱭᱟ ᱛᱟᱵᱚᱱ, ᱯᱟᱞᱮᱫ ᱮ ᱥᱟᱶᱟᱭᱟ ᱱᱮᱥ ᱫᱚ ᱱᱟᱦᱟᱜ ᱟᱞᱮ ᱫᱤᱥᱚᱢ ᱫᱚ ᱱᱟᱦᱟᱜ, ᱪᱮᱫᱟᱜ ᱥᱮ ᱫᱤᱱ ᱫᱷᱟᱨᱟ ᱜᱮ ᱛᱟᱵᱚᱱ ᱫᱟᱜ ᱮ ᱧᱩᱨᱮᱜᱼᱟ ᱪᱮ ᱟᱞᱮ ᱥᱮᱫ ᱢᱟ ᱱᱟᱦᱟᱜ, ᱟᱨ ᱟᱯᱮ ᱥᱮᱫ ᱠᱚᱜᱮ ᱱᱟᱦᱟᱜ ᱪᱮᱫ ᱞᱮᱠᱟ ᱫᱟᱜ ᱮ ᱧᱩᱨᱮᱜᱼᱟ ᱪᱮ ᱵᱟᱝ ᱱᱟᱦᱟᱜ, ᱱᱤᱭᱟᱹ ᱛᱮ ᱠᱚᱢᱮᱱᱴ ᱢᱟᱫᱽᱫᱷᱚᱢ ᱛᱮ ᱱᱟᱦᱟᱜ ᱯᱮ ᱵᱟᱲᱟᱭ ᱦᱚᱪᱚᱧᱟ᱾ ᱟᱨ ᱱᱚᱜᱼᱚ ᱱᱚᱝᱠᱟ ᱛᱟᱵᱚᱱ ᱠᱚᱰᱨᱟ ᱜᱮ ᱩᱱᱟᱹᱣ ᱠᱟᱜᱼᱟ ᱪᱟᱸᱫᱚ ᱵᱚᱸᱜᱟ ᱦᱚᱸ᱾ ᱟᱨ ᱠᱚᱲᱟ ᱠᱚᱠᱚ ᱦᱮᱡ ᱞᱮᱱᱟ, ᱟᱨ ᱪᱤᱠᱟᱹᱭᱟᱢ ᱢᱟ, ᱫᱩᱠ ᱢᱚᱱᱮ ᱛᱮᱜᱮ ᱱᱟᱦᱟᱜ ᱱᱤᱛᱚᱜ ᱢᱟᱠᱚ ᱨᱩᱣᱟᱹᱲᱟ᱾ ᱟᱫᱚ ᱱᱚᱜᱼᱚ ᱱᱚᱣᱟ ᱟᱞᱮ ᱥᱴᱮᱡᱽ ᱪᱮᱛᱟᱱ ᱨᱮᱜᱮ ᱯᱩᱨᱟᱹ ᱠᱩᱨᱩᱢᱩᱴᱩ ᱯᱨᱮᱠᱴᱤᱥ ᱵᱟᱲᱟ ᱱᱩᱠᱤᱱ ᱵᱟᱨᱭᱟ ᱠᱚᱲᱟ ᱠᱤᱱ ᱪᱷᱩᱴᱟᱹᱣ ᱠᱟᱱᱟ᱾ ᱱᱮᱛᱟᱨ ᱢᱮᱱᱟᱜ ᱢᱚᱴᱩ, ᱢᱚᱴᱩ ᱢᱩᱫᱩᱭ ᱠᱟᱱᱟᱭ ᱱᱩᱭ ᱫᱚ᱾ ᱦᱳᱭ᱾ ᱟᱨ ᱱᱮᱛᱮ ᱨᱮᱫᱚ ᱢᱮᱱᱟᱭᱟ, ᱵᱟᱹᱧ ᱵᱟᱲᱟᱭᱟ ᱱᱩᱭ ᱫᱚ ᱪᱮᱫ ᱠᱚ ᱛᱟᱭ ᱧᱩᱛᱩᱢ᱾ ᱥᱚᱢᱤᱨ ᱵᱟᱥᱠᱮ᱾ ᱥᱚᱢᱤᱨ ᱪᱤᱞᱤ? ᱥᱚᱢᱤᱨ ᱵᱟᱥᱠᱮ᱾ ᱵᱟᱥᱠᱮ᱾ ᱟᱨ ᱱᱮᱛᱮ ᱨᱮ ᱢᱮᱱᱟᱜ ᱩᱠᱤᱞ ᱢᱚᱦᱟᱥᱚᱭ, ᱩᱠᱤᱞ ᱦᱟᱸᱥᱫᱟᱜ ᱠᱟᱱᱟᱭ᱾ ᱱᱩᱭ ᱫᱚ ᱱᱟᱦᱟᱜ ᱥᱮᱬᱟ ᱞᱮᱱᱠᱷᱟᱱ ᱩᱠᱤᱞ ᱮ ᱵᱮᱱᱟᱜᱼᱟ ᱥᱮ, ᱚᱱᱟ ᱦᱤᱥᱟᱹᱵ ᱛᱮ ᱵᱟᱵᱟᱭ ᱱᱩᱭᱟᱜ ᱧᱩᱛᱩᱢ ᱫᱚ ᱩᱠᱤᱞ ᱮ ᱫᱚᱦᱚ ᱟᱠᱟᱫᱼᱟ᱾ ᱵᱟᱪᱷᱟ ᱩᱠᱤᱞ ᱦᱟᱸᱥᱫᱟᱜ ᱜᱚᱢᱠᱮ? ᱦᱮᱸ, ᱥᱟᱹᱨᱤ ᱜᱮ ᱪᱮ ᱠᱷᱟᱹᱞᱤ ᱜᱮ? ᱦᱮᱸ? ᱱᱮᱛᱟᱨ ᱢᱮᱱᱟᱜ ᱴᱚᱧ ᱢᱩᱫᱤᱭᱟ᱾ ᱴᱚᱧ ᱪᱮ ᱪᱮᱫ? ᱰᱟᱠᱛᱚᱨ ᱢᱩᱫᱤ᱾ ᱰᱟᱠᱛᱚᱨ ᱢᱩᱫᱤ ᱠᱟᱱᱟ᱾ ᱚ, ᱱᱮᱛᱮ ᱨᱮ ᱢᱮᱱᱟᱭ ᱴᱚᱡ ᱫᱚ᱾ ᱠᱟᱹᱴᱤᱡ ᱫᱟᱛᱟᱞᱟᱝ ᱛᱚᱠᱛᱟ ᱠᱟᱹᱴᱤᱡ ᱮᱢ ᱧᱚᱜᱚᱜ ᱢᱮ ᱫᱟ᱾ ᱫᱟᱛᱟᱞᱟᱝ ᱛᱚᱠᱛᱟ ᱠᱟᱹᱴᱤᱡ ᱮᱢ ᱧᱚᱜᱚᱜ ᱢᱮ᱾ ᱱᱚᱛᱮ ᱠᱚᱭᱚᱜ ᱧᱚᱜ ᱛᱟᱞᱟᱝ ᱯᱟᱹᱴᱤ᱾ ᱱᱮᱛᱟᱨ ᱢᱟ ᱵᱟᱢ ᱠᱷᱟᱹᱛᱤᱨᱤᱧ ᱠᱟᱱᱟ, ᱥᱮᱫᱟᱭ ᱥᱮᱫᱟᱭ ᱯᱩᱨᱟᱹᱢ ᱠᱷᱟᱹᱛᱤᱨᱤᱧ ᱠᱟᱱᱟ᱾ ᱟᱪᱪᱷᱟ, ᱪᱮᱫ ᱵᱤᱱ ᱮᱱᱮᱡ ᱠᱟᱱᱟ? ᱞᱚᱰᱩ᱾ ᱟᱨ ᱱᱮᱛᱟᱨ ᱚᱱᱟ ᱥᱟᱱᱛᱨᱩ ᱢᱩᱫᱮ᱾ ᱱᱚᱛᱮ ᱠᱚᱭᱚᱜ ᱧᱚᱜ ᱢᱮ᱾ ᱦᱳᱭ, ᱱᱤᱛᱚᱜ ᱩᱛᱟᱹᱨᱮᱢ ᱴᱷᱤᱠᱟᱹᱭᱟ, ᱵᱟᱠᱷᱟᱱ ᱵᱟᱠᱚ ᱪᱤᱱᱦᱟᱹᱣ ᱢᱮ ᱠᱷᱟᱱ᱾ ᱟᱫᱚ ᱴᱷᱤᱠ ᱜᱮᱭᱟ ᱛᱟᱵᱚᱱ, ᱱᱤᱛᱚᱜ ᱫᱚ ᱱᱟᱦᱟᱜ ᱜᱳᱭᱤᱝ ᱯᱷᱚᱨ ᱦᱟᱣᱩᱥ ᱩᱛᱟᱹᱨ ᱦᱩᱭᱩᱜᱼᱟ, ᱚᱲᱟᱜ ᱥᱮᱫ᱾ ᱟᱨ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱱᱟᱦᱟᱜ ᱡᱟᱹᱥᱛᱤ ᱵᱟᱝ ᱞᱚᱢᱵᱟ ᱠᱟᱛᱮ ᱞᱚᱜᱚᱱ ᱫᱷᱟᱨᱟᱧ ᱢᱩᱪᱟᱹᱫ ᱠᱟᱜᱼᱟ᱾ ᱯᱨᱮᱠᱴᱤᱥ ᱢᱟ ᱵᱟᱭ ᱜᱟᱱ ᱞᱮᱱ ᱜᱮᱭᱟ, ᱟᱨ ᱤᱧ ᱦᱚᱸ ᱱᱟᱦᱟᱜ ᱰᱮᱞᱤ ᱰᱮᱞᱤ ᱵᱷᱤᱰᱤᱭᱳ ᱵᱟᱹᱧ ᱟᱹᱜᱩ ᱫᱟᱲᱮᱭᱟᱜ ᱠᱟᱱᱟ, ᱚᱱᱟ ᱠᱷᱟᱹᱛᱤᱨ ᱛᱮ, ᱪᱮᱫᱟᱜ ᱥᱮ ᱱᱟᱦᱟᱜ ᱤᱧ ᱦᱚᱸ ᱯᱨᱮᱠᱴᱤᱥ ᱟᱨ ᱨᱮᱥᱴ ᱟᱨ ᱚᱲᱟᱜ ᱨᱮᱢᱟ ᱮᱠᱞᱟ ᱦᱚᱲ ᱠᱟᱹᱢᱤ ᱠᱚ ᱯᱮᱱᱰᱤᱝ ᱵᱚᱦᱩᱛ ᱛᱟᱦᱮᱱ ᱠᱟᱱᱟ᱾ ᱚᱱᱟ ᱦᱤᱥᱟᱹᱵ ᱛᱮ ᱱᱟᱦᱟᱜ ᱠᱚᱱᱴᱤᱱᱤᱭᱩ ᱵᱷᱤᱰᱤᱭᱳ ᱠᱚ ᱵᱟᱹᱧ ᱟᱹᱜᱩ ᱫᱟᱲᱮᱭᱟᱜ ᱠᱟᱱᱟ᱾ ᱟᱨ ᱜᱟᱯᱟ ᱢᱮᱭᱟᱝ ᱱᱟᱦᱟᱜ ᱟᱨᱦᱚᱸ ᱟᱹᱰᱤ ᱥᱟᱺᱜᱤᱧ ᱫᱤᱥᱚᱢ ᱱᱟᱦᱟᱜ ᱚᱲᱟᱜ ᱵᱟᱹᱜᱤ ᱠᱟᱛᱮ ᱤᱧ ᱥᱮᱱᱚᱜ ᱠᱟᱱᱟ᱾ ᱚᱱᱟ ᱫᱚ ᱱᱟᱦᱟᱜ ᱱᱮᱠᱥᱴ ᱵᱷᱤᱰᱤᱭᱳ ᱨᱮ ᱱᱟᱦᱟᱜ ᱤᱱᱴᱟᱨᱮᱥᱴᱤᱝ ᱫᱷᱟᱨᱟ ᱵᱷᱤᱰᱤᱭᱳ ᱟᱹᱜᱩ ᱠᱟᱛᱮ ᱱᱟᱦᱟᱜ ᱤᱧ ᱦᱤᱡᱩᱜᱼᱟ᱾ ᱛᱚ ᱛᱮᱦᱮᱧᱟᱜ ᱵᱷᱤᱰᱤᱭᱳ ᱫᱚ ᱢᱟ ᱡᱟᱹᱥᱛᱤ ᱵᱟᱝ ᱞᱚᱢᱵᱟ ᱠᱟᱛᱮ ᱞᱚᱜᱚᱱ ᱫᱷᱟᱨᱟᱧ ᱢᱩᱪᱟᱹᱫᱮᱜᱼᱟ ᱛᱟᱵᱚᱱ᱾ ᱟᱨ ᱢᱩᱪᱟᱹᱫ ᱨᱮ ᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾ ᱟᱨ ᱛᱟᱵᱚᱱ ᱵᱷᱤᱰᱤᱭᱳ ᱵᱟᱹᱧ ᱢᱩᱪᱟᱹᱫ ᱟᱠᱟᱫ ᱜᱮᱭᱟ᱾ ᱜᱚᱰᱟ ᱠᱷᱚᱱᱟᱜ ᱰᱟᱭᱨᱮᱠᱴ ᱟᱞᱮ ᱟᱹᱛᱩ ᱪᱷᱚᱠᱚᱧ ᱥᱮᱴᱮᱨ ᱮᱱᱟ ᱛᱟᱵᱚᱱ᱾ ᱱᱤᱛᱚᱜ ᱟᱹᱭᱩᱵ ᱵᱮᱲᱟ ᱟᱞᱮ ᱟᱹᱛᱩ ᱨᱮ ᱢᱟ ᱢᱟᱨᱠᱮᱴᱤᱝ ᱞᱟᱜᱟᱜᱼᱟ ᱛᱟᱵᱚᱱ᱾ ᱱᱩᱭ ᱟᱹᱰᱤ ᱫᱤᱱ ᱯᱚᱨᱮ ᱱᱩᱭ ᱡᱚᱴᱟᱣ ᱠᱚᱲᱟ ᱦᱚᱸ ᱢᱤᱫ ᱠᱞᱟᱥᱢᱮᱴ ᱮ ᱛᱟᱦᱮᱸ ᱞᱮᱱᱟ, ᱢᱮᱱᱫᱚ ᱠᱤᱸᱫᱽᱨᱟᱹ ᱟᱹᱛᱩ ᱨᱤᱱᱤᱡ ᱠᱚᱲᱟ ᱠᱟᱱᱟ, ᱢᱮᱱᱫᱚ ᱜᱚᱬᱮᱥ ᱧᱩᱛᱩᱢ᱾ ᱡᱚᱦᱟᱨ ᱜᱮ ᱡᱚᱛᱚ ᱠᱚ᱾ ᱦᱳᱭ, ᱟᱫᱚ ᱦᱟᱹᱠᱩᱭ ᱟᱹᱜᱩ ᱞᱮᱫ ᱠᱚᱣᱟ, ᱪᱟᱵᱟ ᱠᱮᱫ ᱠᱚᱣᱟᱭ᱾ ᱟᱫᱚ ᱦᱮᱡ ᱦᱩᱭ ᱟᱠᱟᱱᱟ ᱛᱟᱵᱚᱱ ᱟᱞᱮ ᱟᱹᱛᱩ ᱢᱟᱨᱠᱮᱴ ᱥᱮᱫ᱾ ᱟᱨ ᱢᱟᱨᱠᱮᱴ ᱢᱟ ᱱᱟᱦᱟᱜ ᱰᱮᱞᱤ ᱢᱟᱨᱠᱮᱴ ᱜᱮ ᱞᱟᱜᱟᱜᱼᱟ, ᱡᱤᱞ ᱦᱟᱹᱠᱩ ᱫᱚ ᱯᱩᱨᱟᱹ ᱮᱵᱮᱞᱮᱵᱚᱞ ᱜᱮ ᱧᱟᱢᱚᱜᱼᱟ ᱛᱟᱵᱚᱱ ᱟᱞᱮ ᱠᱟᱫᱚᱬᱮ ᱪᱷᱚᱠ ᱨᱮᱫᱚ᱾ ᱟᱨ ᱚᱱᱠᱟᱱ ᱵᱟᱝ ᱧᱟᱢᱚᱜ ᱞᱮᱠᱟᱱ ᱡᱤᱱᱤᱥ ᱦᱚᱸ ᱵᱟᱭ ᱧᱟᱢ, ᱢᱟᱱᱮ ᱵᱟᱝ ᱧᱟᱢᱚᱜ ᱞᱮᱠᱟᱱ ᱡᱤᱱᱤᱥ ᱜᱮ, ᱪᱮᱫ ᱨᱚᱲᱤᱧ ᱵᱮᱵᱩᱞᱚᱜ ᱠᱟᱱᱟ, ᱵᱟᱝ ᱧᱟᱢᱚᱜ ᱞᱮᱠᱟᱱ ᱡᱤᱱᱤᱥ ᱜᱮ ᱵᱟᱹᱪᱩᱜᱼᱟ ᱛᱟᱵᱚᱱ᱾ ᱱᱚᱰᱮ ᱡᱚᱛᱚ ᱞᱮᱠᱟᱱ ᱡᱤᱱᱤᱥ ᱜᱮ ᱧᱟᱢᱚᱜᱼᱟ, ᱢᱮᱱᱫᱚ ᱟᱞᱮ ᱠᱟᱫᱚᱬᱮ ᱟᱹᱛᱩ ᱪᱷᱚᱠ ᱨᱮ ᱛᱟᱵᱚᱱ᱾ ᱦᱟᱺᱰᱤ ᱯᱟᱹᱣᱨᱟᱹ ᱠᱷᱚᱱᱟᱜ ᱮᱦᱚᱵ ᱠᱟᱛᱮ ᱡᱤᱞ ᱦᱟᱹᱠᱩ ᱠᱷᱚᱱᱟᱜ ᱞᱩᱜᱽᱲᱤ ᱞᱟᱯᱚ ᱠᱷᱚᱱᱟᱜ ᱡᱚᱛᱚᱣᱟᱜ ᱛᱟᱵᱚᱱ ᱧᱟᱢᱚᱜᱼᱟ᱾ ᱟᱫᱚ ᱠᱟᱹᱴᱤᱡ ᱫᱮᱠᱷᱟᱣ ᱧᱚᱜ ᱯᱮ, ᱱᱚᱜᱼᱚ ᱱᱚᱝᱠᱟᱱᱟᱜ ᱢᱟᱨᱠᱮᱴ ᱢᱟ ᱟᱹᱭᱩᱵ ᱵᱮᱲᱟ, ᱟᱹᱭᱩᱵ ᱤᱫᱤ ᱜᱚᱫ ᱮᱱᱟ ᱛᱟᱵᱚᱱ, 6ᱴᱟ ᱦᱚᱸ ᱥᱟᱰᱮᱭᱮᱱᱟ᱾ ᱟᱨ ᱱᱚᱜᱼᱚ ᱱᱚᱝᱠᱟᱱᱟᱜ ᱯᱟᱜᱚ ᱦᱚᱸ ᱠᱷᱟᱨᱟᱯ ᱧᱚᱜ ᱟᱠᱟᱫ ᱛᱮ ᱱᱟᱦᱟᱜ ᱟᱹᱭᱩᱵ ᱫᱷᱟᱨᱟ ᱵᱩᱡᱷᱟᱹᱜ ᱠᱟᱱᱟ ᱛᱟᱵᱚᱱ᱾ ᱜᱚᱰᱟ ᱢᱟ ᱥᱮᱱ ᱦᱩᱭ ᱞᱮᱱᱟ, ᱟᱫᱚ ᱫᱟᱜ ᱧᱩᱨ ᱠᱮᱫ ᱛᱮ ᱱᱟᱦᱟᱜ ᱜᱚᱰᱟ ᱨᱮᱢᱟ ᱯᱨᱮᱠᱴᱤᱥ ᱵᱟᱝ ᱦᱩᱭ ᱞᱮᱱᱟ ᱛᱟᱵᱚᱱ ᱟᱹᱭᱩᱵ ᱵᱮᱲᱟ᱾ ᱟᱫᱚ ᱜᱚᱰᱟ ᱫᱚ ᱵᱟᱝ, ᱟᱞᱮ ᱪᱷᱚᱠᱚ ᱥᱮᱱ ᱦᱮᱡ ᱦᱩᱭ ᱟᱠᱟᱱᱟ, ᱚᱱᱛᱮ ᱪᱷᱳᱞᱟ ᱡᱚᱢ, ᱟᱫᱚ ᱪᱷᱳᱞᱟ ᱡᱚᱢ ᱦᱩᱭ ᱞᱮᱱᱟ ᱵᱚᱠᱚᱧ ᱥᱟᱞᱟᱜ᱾ ᱟᱨ ᱵᱚᱠᱚᱧ ᱱᱮᱛᱟᱨ ᱤᱧ ᱵᱟᱭ ᱠᱷᱟᱹᱛᱤᱨᱤᱧ ᱠᱟᱱᱟ, ᱟᱹᱰᱤ ᱫᱩᱠᱤᱧ ᱵᱩᱡᱷᱟᱹᱣᱮᱫᱼᱟ᱾ ᱟᱫᱚ ᱠᱤᱪᱷᱩ ᱫᱤᱱ ᱢᱟᱲᱟᱝ ᱵᱷᱤᱰᱤᱭᱳ ᱱᱟᱦᱟᱜ ᱞᱟᱹᱭ ᱞᱮᱫᱼᱟ ᱛᱟᱵᱚᱱ ᱡᱮ ᱤᱧᱟᱹᱜ ᱤᱛᱩᱫ ᱥᱤᱸᱫᱩᱨ ᱱᱟᱦᱟᱜ ᱛᱤᱥ ᱱᱟᱦᱟᱜ ᱰᱮᱴ ᱴᱷᱟᱹᱣᱠᱟᱹᱜᱼᱟ ᱱᱟᱦᱟᱜ, ᱮᱱᱠᱷᱟᱱ ᱱᱟᱦᱟᱜ ᱟᱢᱟᱜ ᱵᱷᱤᱰᱤᱭᱳ ᱢᱟᱫᱽᱫᱷᱚᱢ ᱛᱮᱜᱮ ᱱᱟᱦᱟᱜ ᱤᱧ ᱵᱟᱲᱟᱭ ᱦᱚᱪᱚ ᱯᱮᱭᱟ᱾ ᱟᱫᱚ ᱢᱟ ᱵᱚᱠᱚᱧ ᱞᱟᱹᱭ ᱵᱚᱱᱟ, ᱟᱢᱟᱜ ᱤᱛᱩᱫ ᱥᱤᱸᱫᱩᱨ ᱯᱩᱨᱟᱹ ᱴᱷᱟᱹᱣᱠᱟᱹᱭᱮᱱᱟ? ᱯᱩᱨᱟᱹ᱾ ᱟᱨ ᱠᱟᱹᱴᱤᱡ ᱥᱩᱨ ᱧᱚᱜ ᱢᱮ ᱠᱟᱹᱴᱤᱡ ᱢᱳᱵᱟᱭᱤᱞ ᱨᱮ, ᱢᱟᱱᱮ ᱯᱩᱨᱟᱹ ᱴᱷᱟᱹᱣᱠᱟᱹ᱾ ᱟᱫᱚ ᱯᱩᱨᱟᱹ ᱥᱩᱨ ᱩᱛᱟᱹᱨ ᱫᱚ ᱵᱟᱝ᱾ ᱛᱤᱥ ᱛᱟᱢ ᱤᱛᱩᱫ ᱥᱤᱸᱫᱩᱨ? ᱢᱮ 11 ᱛᱟᱹᱨᱤᱠᱷ᱾ ᱢᱮ 11 ᱛᱟᱹᱨᱤᱠᱷ᱾ ᱦᱳᱭ᱾ ᱟᱪᱪᱷᱟ᱾ ᱟᱨ ᱮᱱᱠᱷᱟᱱ ᱢᱟ ᱱᱟᱦᱟᱜ ᱟᱹᱰᱤ ᱨᱚᱢᱡᱷᱚᱢ ᱜᱮ ᱦᱩᱭᱩᱜᱼᱟ᱾ ᱯᱩᱨᱟᱹ ᱨᱚᱢᱡᱷᱚᱢ᱾ ᱟᱨ ᱫᱤᱥᱚᱢ ᱯᱮᱲᱟ ᱠᱚᱢ ᱱᱮᱣᱛᱟ ᱟᱠᱟᱫ ᱠᱚᱣᱟ ᱥᱮ ᱵᱟᱝ? ᱱᱮᱣᱛᱟ ᱦᱩᱭᱩᱜ ᱠᱟᱱᱟ, ᱵᱷᱤᱰᱤᱭᱳ ᱢᱟᱫᱽᱫᱷᱚᱢ ᱛᱮᱜᱮ ᱡᱚᱛᱚ ᱠᱚᱜᱮ ᱥᱮᱴᱮᱨᱚᱜ ᱢᱟ᱾ ᱟᱫᱚ ᱢᱟ ᱛᱚᱵᱮ ᱱᱟᱦᱟᱜ ᱛᱟᱵᱚᱱ, ᱢᱮ 11 ᱱᱟᱦᱟᱜ, ᱢᱮ 11 ᱵᱚᱠᱚᱧᱟᱜ ᱤᱛᱩᱫ ᱥᱤᱸᱫᱩᱨ ᱱᱟᱦᱟᱜ, ᱟᱨ ᱱᱚᱣᱟ ᱵᱷᱤᱰᱤᱭᱳ ᱢᱟᱫᱽᱫᱷᱚᱢ ᱛᱮᱜᱮ ᱱᱟᱦᱟᱜ ᱥᱮᱴᱮᱨᱚᱜ ᱯᱮ᱾ ᱟᱨ ᱢᱚᱴᱚᱱ ᱪᱮ ᱠᱟᱹᱥᱤᱢ ᱠᱚᱨᱟᱭᱟ? ᱡᱟᱦᱟᱸ ᱜᱮ ᱱᱟᱦᱟᱜ, ᱢᱚᱴᱚᱱ ᱵᱟᱠᱷᱟᱱ ᱱᱟᱦᱟᱜ ᱠᱟᱹᱥᱤ᱾ ᱱᱚᱜᱼᱚᱭ ᱱᱚᱝᱠᱟᱱᱟᱜ ᱵᱷᱤᱰᱤᱭᱳ ᱢᱟᱫᱽᱫᱷᱚᱢ ᱛᱮ ᱵᱚᱠᱚᱧ ᱵᱟᱰᱟᱭ ᱦᱚᱪᱚ ᱠᱮᱫ ᱯᱮᱭᱟ ᱛᱟᱵᱚᱱ, ᱟᱨ ᱴᱷᱟᱹᱣᱠᱟᱹ ᱜᱮ ᱱᱟᱦᱟᱜ ᱥᱮᱴᱮᱨᱚᱜ ᱯᱮ᱾ ᱱᱤᱦᱟᱹᱛᱤ᱾ ᱦᱳᱭ᱾ ᱟᱨ ᱰᱷᱮᱨ ᱫᱷᱟᱨᱟ ᱦᱟᱺᱰᱤ ᱫᱚᱦᱚᱭ ᱢᱮ, ᱟᱨ ᱚᱱᱟ ᱠᱚᱫᱚ ᱮᱵᱮᱞᱮᱵᱚᱞ᱾ ᱮᱵᱮᱞᱮᱵᱚᱞ᱾ ᱟᱫᱚ ᱴᱷᱤᱠ ᱜᱮᱭᱟ ᱛᱚᱵᱮ ᱢᱟ, ᱵᱚᱠᱚᱧ ᱥᱟᱞᱟᱜ ᱧᱟᱯᱟᱢ᱾ ᱟᱨ ᱱᱮᱛᱟᱨ ᱫᱚ ᱢᱚᱴᱟ ᱧᱚᱜ ᱠᱟᱱᱟ, ᱵᱟᱹᱦᱩ ᱠᱚ ᱟᱹᱜᱩ ᱠᱟᱛᱮ, ᱟᱨ ᱢᱤᱢᱤᱫ ᱫᱷᱟᱣ ᱵᱟᱭ ᱠᱷᱟᱹᱛᱤᱨᱤᱧ ᱠᱟᱱᱟ, ᱚᱱᱟ ᱤᱧ ᱫᱩᱠᱤᱧ ᱵᱩᱡᱷᱟᱹᱣᱮᱫᱼᱟ᱾ ᱟᱨ ᱠᱷᱟᱹᱛᱤᱨ ᱫᱚ ᱠᱷᱟᱹᱛᱤᱨ ᱧᱚᱜ ᱢᱮ, ᱵᱟᱯᱞᱟ ᱮᱱᱟ ᱢᱮᱱᱛᱮ᱾ ᱦᱳᱭ, ᱵᱟᱝ, ᱠᱷᱟᱹᱛᱤᱨ ᱢᱟ ᱦᱩᱭᱩᱜ ᱠᱟᱱ ᱜᱮᱭᱟ, ᱟᱫᱚ ᱵᱟᱞᱟᱝ ᱧᱟᱯᱟᱢᱚᱜ ᱢᱟ ᱡᱮ᱾ ᱟᱪᱪᱷᱟ, ᱟᱪᱪᱷᱟ, ᱴᱷᱤᱠ ᱜᱮᱭᱟ᱾ ᱱᱩᱭ ᱫᱚ ᱦᱟᱸᱜ ᱵᱤᱢᱚᱞ ᱠᱟᱱᱟᱭ, ᱟᱞᱮ ᱜᱳᱞᱠᱤᱯᱟᱨ ᱱᱟᱦᱟᱜ᱾ ᱟᱨ ᱱᱤᱛᱚᱜ ᱱᱟᱣᱟ ᱜᱮᱭᱟ ᱱᱟᱦᱟᱜ, ᱮᱠᱥᱯᱤᱨᱤᱭᱮᱱᱥ ᱱᱟᱦᱟᱜ ᱠᱟᱞᱚᱢ ᱠᱚᱛᱮ ᱫᱚ ᱯᱩᱨᱟᱹ ᱵᱮᱥ ᱠᱤᱯᱤᱝ ᱱᱟᱦᱟᱜ, ᱠᱳᱪᱤᱝ ᱠᱚ ᱱᱟᱦᱟᱜ ᱮᱢ ᱧᱚᱜ ᱦᱩᱭᱩᱜᱼᱟ ᱱᱟᱦᱟᱜ᱾ ᱟᱨ ᱠᱟᱞᱚᱢ ᱫᱚ ᱱᱟᱦᱟᱜ ᱛᱟᱵᱚᱱ ᱱᱟᱣᱟ ᱠᱚᱲᱟ ᱠᱚ ᱱᱟᱦᱟᱜ ᱠᱳᱪᱤᱝ ᱠᱟᱹᱴᱤᱡ ᱮᱢ ᱧᱚᱜ ᱦᱩᱭᱩᱜᱼᱟ ᱱᱟᱦᱟᱜ, ᱱᱚᱣᱟ ᱟᱞᱮ ᱟᱹᱛᱩ ᱜᱚᱰᱟ ᱨᱮᱜᱮ ᱱᱟᱦᱟᱜ᱾ ᱟᱫᱚ ᱱᱮᱥ ᱫᱚ ᱱᱟᱦᱟᱜ ᱵᱟᱭ, ᱥᱚᱢᱚᱭ ᱠᱚ ᱵᱟᱹᱧ ᱚᱰᱚᱠ ᱫᱟᱲᱮᱭᱟᱜ ᱠᱟᱱᱟ᱾ ᱟᱫᱚ ᱠᱟᱞᱚᱢ ᱫᱚ ᱱᱟᱦᱟᱜ ᱵᱚᱠᱚᱧ ᱦᱚᱸ ᱯᱩᱨᱟᱹ ᱢᱚᱴᱟ ᱟᱠᱟᱱᱟ, ᱟᱨ ᱠᱟᱞᱚᱢ ᱫᱚ ᱱᱟᱦᱟᱜ ᱞᱟᱡ ᱫᱚ ᱱᱟᱦᱟᱜ ᱪᱟᱹᱲᱠᱟᱹᱞ ᱦᱩᱭᱩᱜᱼᱟ ᱯᱨᱮᱠᱴᱤᱥ ᱛᱮ᱾ ᱱᱩᱭ ᱤᱧ ᱵᱟᱝ ᱛᱮ ᱱᱩᱭ ᱯᱨᱮᱠᱴᱤᱥ ᱦᱚᱸ ᱵᱮᱥ ᱴᱷᱤᱠ ᱵᱟᱭ ᱯᱨᱮᱠᱴᱤᱥ ᱮᱫᱟ᱾ ᱱᱤᱛᱚᱜ ᱱᱟᱣᱟ ᱱᱟᱣᱟ ᱵᱟᱯᱞᱟ ᱟᱠᱟᱱᱟ ᱥᱮ ᱜᱚᱰᱟ ᱦᱚᱸ ᱵᱟᱭ ᱥᱮᱱᱚᱜ ᱠᱟᱱᱟ᱾ ᱟᱫᱚ ᱴᱷᱤᱠ ᱜᱮᱭᱟ ᱛᱟᱵᱚᱱ, ᱵᱷᱤᱰᱤᱭᱳ ᱡᱟᱹᱥᱛᱤ ᱵᱟᱝ ᱞᱚᱢᱵᱟ ᱠᱟᱛᱮ ᱱᱚᱰᱮ ᱜᱮ ᱢᱩᱪᱟᱹᱫ ᱦᱩᱭᱩᱜ ᱠᱟᱱᱟ᱾ ᱛᱚ ᱢᱩᱪᱟᱹᱫ ᱨᱮ ᱢᱟ ᱥᱟᱱᱟᱢ ᱠᱚᱜᱮ ᱡᱚᱦᱟᱨ᱾